ᱵᱚᱛᱚᱨ ᱦᱚᱪᱚ ᱠᱤᱫᱤᱧᱟ, ᱞᱟᱹᱭ ᱦᱟᱹᱛᱤ ᱥᱮ ᱪᱤᱞᱤ? ᱟᱹᱰᱤ ᱴᱮᱱᱥᱚᱱ ᱣᱟᱞᱟ ᱞᱟᱸᱫᱟ ᱞᱮᱠᱟ᱾ ᱛᱚ ᱛᱮᱦᱮᱧ ᱠᱟᱱᱟ 6 ᱛᱟᱹᱨᱤᱠᱷ ᱟᱨ ᱴᱟᱭᱤᱢ ᱦᱩᱭᱩᱜ ᱠᱟᱱᱟ 3:45᱾ ᱟᱨ ᱱᱤᱛᱚᱜ ᱵᱟᱹᱫᱽ ᱥᱮᱱ ᱠᱟᱹᱡ ᱪᱟᱞᱟᱜ ᱠᱟᱱᱟ, ᱪᱤᱠᱟᱹᱛᱮ ᱥᱤᱢᱟ ᱢᱮᱱᱟᱭᱟ ᱚᱱᱛᱮ ᱨᱮ᱾ ᱟᱨ ᱛᱮᱦᱮᱧ ᱫᱚ ᱦᱩᱲᱩ ᱞᱮ ᱤᱨ ᱮᱫᱟ, ᱛᱚ ᱠᱤᱪᱷᱩ ᱜᱟᱱ ᱠᱟᱹᱲᱢᱤ ᱠᱚᱞᱮ ᱟᱹᱜᱩ ᱟᱠᱟᱫ ᱠᱚᱣᱟ ᱟᱨ ᱵᱚᱰᱚ ᱟᱨ ᱵᱟᱹᱦᱩ ᱠᱤᱱ ᱪᱟᱞᱟᱣ ᱟᱠᱟᱱᱟ᱾ ᱵᱟᱹᱦᱩᱧ ᱟᱹᱜᱩ ᱛᱚᱨᱟᱭᱟ, ᱪᱤᱠᱟᱹᱛᱮ ᱢᱟᱢᱟ ᱚᱲᱟᱜ ᱞᱤᱧ ᱪᱟᱞᱟᱜ ᱞᱟᱹᱜᱤᱫ ᱛᱮᱦᱮᱧ ᱦᱟᱸᱜ ᱛᱟᱨᱟᱥᱤᱧ ᱜᱮ ᱚᱸᱰᱮ ᱠᱷᱚᱱ ᱦᱮᱡ ᱠᱟᱛᱮ, ᱛᱚ ᱚᱱᱟ ᱠᱷᱟᱹᱛᱤᱨ ᱛᱮ ᱟᱡ ᱟᱹᱜᱩ ᱦᱩᱭᱩᱜᱼᱟ, ᱤᱱᱟᱹ ᱯᱚᱨᱮ ᱱᱚᱰᱮ ᱨᱮᱰᱤ ᱵᱟᱲᱟ ᱠᱟᱛᱮ ᱪᱟᱞᱟᱣ ᱦᱩᱭᱩᱜᱼᱟ᱾ ᱟᱨ ᱤᱧ ᱦᱚᱸ ᱟᱹᱰᱤ ᱫᱤᱱ ᱠᱷᱚᱱ ᱵᱟᱹᱫᱽ ᱠᱚᱜᱮ ᱵᱟᱹᱧ ᱪᱟᱞᱟᱣ ᱵᱟᱲᱟ ᱟᱠᱟᱱᱟ, ᱛᱚ ᱛᱮᱦᱮᱧ ᱪᱟᱞᱟᱣ ᱦᱩᱭᱩᱜᱼᱟ᱾ ᱟᱨ ᱟᱹᱰᱤ ᱫᱤᱱ ᱜᱮ ᱦᱩᱭᱱᱟ ᱠᱤ ᱵᱟᱹᱫᱽ ᱥᱮᱱ ᱜᱮ ᱵᱟᱝ ᱦᱮᱡ ᱦᱩᱭ ᱠᱟᱱᱟ᱾ ᱪᱤᱠᱟᱹᱛᱮ, ᱠᱮᱨᱟᱞᱟ ᱛᱚ ᱪᱟᱞᱟᱣ ᱦᱩᱭ ᱞᱮᱱ ᱛᱟᱦᱮᱱᱟ, ᱚᱱᱟ ᱞᱟᱦᱟ ᱞᱟᱥᱴ ᱦᱮᱡ ᱦᱩᱭ ᱞᱮᱱ ᱛᱟᱦᱮᱱᱟ ᱡᱚᱠᱷᱚᱱ ᱥᱟᱨ ᱮᱨ ᱱᱚᱰᱮ᱾ ᱤᱱᱟᱹ ᱯᱚᱨᱮ ᱠᱷᱚᱱ ᱫᱚ ᱦᱮᱡ ᱜᱮ ᱵᱟᱝ ᱜᱮ᱾ ᱟᱨ ᱩᱱᱫᱚ ᱱᱚᱣᱟ ᱠᱚᱨᱮ ᱦᱚᱸ ᱫᱚᱢᱮ ᱫᱟᱜ ᱛᱟᱦᱮᱸ ᱠᱟᱱ ᱛᱟᱦᱮᱱᱟ, ᱱᱤᱛᱚᱜ ᱫᱚ ᱡᱚᱛᱚ ᱦᱩᱲᱩ ᱠᱚ ᱤᱨ ᱪᱟᱵᱟ ᱠᱮᱜᱼᱟ ᱱᱚᱛᱮᱱᱟᱜ ᱜᱷᱩᱴᱩ ᱨᱮᱭᱟᱜ ᱫᱚ᱾ ᱟᱨ ᱢᱮᱱ ᱢᱮᱱᱟᱜᱼᱟ ᱦᱟᱱᱛᱮ ᱡᱟᱦᱟᱸ ᱵᱟᱹᱭᱦᱟᱹᱲ ᱠᱚᱨᱮᱱᱟᱜ᱾ ᱩᱱᱠᱩ ᱛᱚᱨᱟ ᱧᱮᱞᱚᱜ ᱠᱟᱱᱟ ᱠᱚ ᱥᱮ ᱵᱟᱝ ᱜᱮ? 5X ᱡᱩᱢ ᱧᱮᱞ ᱠᱚ᱾ ᱟᱹᱰᱤ ᱡᱟᱹᱥᱛᱤ ᱜᱮ ᱞᱟᱴᱟ ᱟᱠᱟᱱᱟ᱾ ᱱᱚᱛᱮᱱᱟᱜ ᱫᱚ ᱟᱹᱣᱨᱤ ᱵᱤᱞᱤᱜᱼᱟ᱾ ᱱᱚᱣᱟ ᱫᱚ ᱵᱟᱹᱭᱦᱟᱹᱲ, ᱦᱟᱱᱮ ᱟᱞᱮᱭᱟᱜ ᱵᱟᱹᱫᱽ ᱫᱚ ᱦᱟᱱᱛᱮ ᱨᱮ ᱢᱮᱱᱟᱜᱼᱟ᱾ ᱱᱚᱣᱟ ᱫᱚ ᱤᱧ ᱡᱷᱤ ᱛᱟᱠᱚᱣᱟᱜ ᱠᱟᱱᱟ᱾ ᱱᱚᱣᱟ ᱫᱚ ᱵᱟᱹᱧ ᱞᱟᱹᱭ ᱠᱮᱭᱟ ᱚᱠᱚᱭᱟᱜ ᱠᱟᱱᱟ᱾ ᱟᱨ ᱱᱚᱰᱮ ᱫᱚ ᱦᱟᱢᱮᱥᱟ ᱜᱮ ᱫᱟᱜ ᱫᱚᱢᱮ ᱛᱟᱦᱮᱱᱟ᱾ ᱪᱚᱯᱯᱚᱞ ᱠᱚᱠᱚ ᱵᱟᱹᱜᱤ ᱦᱚᱴᱚ ᱠᱟᱜᱼᱟ᱾ ᱦᱤᱡᱩᱜ ᱞᱟᱹᱜᱤᱫ ᱥᱮ ᱠᱚ ᱡᱤᱨᱟᱹᱜ ᱞᱟᱹᱜᱤᱫ᱾ ᱱᱚᱰᱮ ᱠᱚ ᱛᱩᱯᱩ ᱵᱟᱲᱟᱜ ᱜᱮᱭᱟ᱾ ᱪᱤᱠᱟᱹᱛᱮ ᱧᱮᱞ ᱞᱮᱜᱮ ᱯᱮᱥᱮ ᱫᱟᱜ ᱡᱟᱹᱥᱛᱤ ᱜᱮᱭᱟ᱾ ᱱᱮᱛᱟᱨ ᱠᱚ ᱛᱩᱯᱩᱱ ᱠᱟᱱᱟ ᱥᱮ ᱵᱟᱝ, ᱚᱱᱟ ᱫᱚ ᱵᱟᱹᱧ ᱞᱟᱹᱭ ᱠᱮᱭᱟ᱾ ᱟᱹᱲᱤᱥ ᱜᱮᱢ ᱵᱩᱡᱷᱟᱹᱣᱟ ᱱᱚᱝᱠᱟ ᱫᱚ ᱪᱟᱞᱟᱜ ᱫᱚ᱾ ᱟᱨ ᱱᱚᱣᱟ ᱠᱟᱱᱟ ᱟᱞᱮᱭᱟᱜ ᱵᱟᱹᱭᱦᱟᱹᱲ᱾ ᱟᱹᱣᱨᱤ ᱵᱤᱞᱤᱜᱼᱟ ᱱᱚᱣᱟ ᱫᱚ᱾ ᱴᱟᱭᱤᱢ ᱞᱟᱜᱟᱜᱼᱟ ᱱᱚᱣᱟ ᱨᱮᱫᱚ᱾ ᱴᱟᱭᱤᱢ ᱢᱮᱱᱟᱜᱼᱟ ᱱᱚᱣᱟ ᱨᱮᱫᱚ᱾ ᱵᱚᱛᱚᱨ ᱦᱚᱪᱚ ᱠᱤᱫᱤᱧᱟ, ᱞᱟᱹᱭ ᱦᱟᱹᱛᱤ ᱥᱮ ᱪᱤᱞᱤᱭᱟ? ᱤᱧ ᱫᱚ ᱱᱚᱰᱮᱱᱤᱧ ᱴᱷᱤᱠᱟᱹ ᱠᱟᱜ ᱢᱮ ᱡᱚᱠᱷᱚᱱ ᱫᱟᱜ ᱥᱟᱰᱮᱭᱮᱱᱟ᱾ ᱞᱟᱸᱜᱟ ᱪᱟᱵᱟ ᱦᱚᱪᱚ ᱠᱮᱫ ᱢᱮ᱾ ᱛᱤᱱᱟᱹᱜ ᱫᱟᱠᱟ ᱫᱚ ᱢᱮᱱᱟᱜ ᱜᱮᱭᱟ? ᱦᱮᱸ᱾ ᱰᱷᱮᱨ ᱜᱮ? ᱞᱚᱞᱚ ᱜᱮᱭᱟ᱾ ᱭᱟ, ᱱᱚᱛᱮ ᱨᱮᱜᱮ ᱞᱟᱝ ᱡᱚᱢᱟ ᱵᱟᱠᱷᱟᱱ᱾ ᱡᱚᱢᱟ᱾ ᱩᱛᱩ ᱫᱚᱧ ᱵᱟᱹᱜᱤ ᱦᱚᱴᱚᱣᱟᱜ ᱫᱚ ᱛᱟᱦᱞᱮ᱾ ᱚᱱᱮᱴᱟᱜ ᱵᱷᱟᱡᱟ ᱩᱛᱩ ᱢᱮᱱᱟᱜ ᱫᱚ᱾ ᱚᱱᱟ ᱫᱚ ᱪᱮᱫ ᱠᱟᱱᱟ ᱞᱟᱹᱭ ᱢᱮᱥᱮ? ᱛᱤᱨᱮᱢ ᱛᱩᱯᱩᱱᱟ, ᱛᱤᱨᱮᱞᱟᱝ ᱪᱟᱞᱟᱜᱼᱟ? ᱥᱚᱸᱜᱮ ᱜᱮ, ᱞᱩᱜᱽᱲᱤ ᱠᱚᱫᱚ ᱵᱟᱹᱧ ᱥᱟᱯᱷᱟᱭᱟ᱾ ᱪᱚ, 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 ᱪᱚ᱾ ᱮᱠ ᱫᱤᱱ ᱦᱤ ᱠᱟᱞᱳ ᱦᱩᱭ ᱜᱮᱪᱷᱮ ᱨᱮ ᱛᱩᱭ ᱛᱚ᱾ ᱥᱤᱛᱩᱝ ᱨᱮ ᱟᱨ ᱵᱟᱢ ᱦᱮᱸᱫᱮᱜᱼᱟ᱾ ᱟᱢ ᱱᱤᱛᱚᱜ ᱮᱢ ᱛᱩᱯᱩᱱ ᱠᱟᱱ ᱫᱚ, ᱪᱮᱫ ᱮᱢ ᱪᱤᱠᱟᱹᱭᱮᱫ ᱛᱟᱦᱮᱸᱫ? ᱤᱧ ᱜᱤᱛᱤᱡ ᱠᱟᱱ ᱛᱟᱦᱮᱱᱟ᱾ ᱵᱷᱤᱰᱤᱭᱳ ᱮᱰᱤᱴ ᱢᱮᱱᱛᱮ ᱱᱟ, ᱧᱮᱞᱮᱫ ᱟᱹᱧ ᱠᱤ ᱚᱱᱟᱴᱟᱜ ᱯᱷᱩᱴᱮᱡᱽ ᱢᱟ ᱡᱚᱛᱚ ᱟᱢ ᱴᱷᱮᱱ ᱨᱮ ᱢᱮᱱᱟᱜᱼᱟ᱾ ᱚᱱᱟᱴᱟᱜ ᱡᱟᱦᱟᱸ ᱤᱭᱟᱹ ᱥᱚᱨᱦᱟᱭ ᱵᱟᱞᱟ᱾ ᱦᱮᱸ᱾ ᱭᱟ, ᱚᱸᱰᱮ ᱠᱟᱹᱡ ᱫᱟᱬᱟ ᱵᱟᱲᱟ ᱦᱩᱭᱩᱜᱼᱟ ᱥᱮ, ᱠᱷᱟᱹᱞᱤ ᱪᱟᱞᱟᱣ ᱠᱟᱛᱮ ᱛᱷᱚᱲᱟ ᱡᱟᱯ ᱤᱫᱤᱭᱟ᱾ ᱚᱱᱟ ᱛᱮᱜᱮ ᱞᱟᱦᱟᱨᱮ ᱪᱟᱞᱟᱜ ᱥᱟᱱᱟᱧ ᱠᱟᱱ ᱛᱟᱦᱮᱱᱟ ᱠᱤ ᱟᱹᱰᱤ ᱫᱤᱱ ᱠᱷᱚᱱ ᱢᱟᱢᱚ ᱚᱲᱟᱜ ᱵᱟᱭ ᱪᱟᱞᱟᱣ ᱦᱩᱭ ᱠᱟᱱᱟ, ᱟᱨ ᱚᱸᱰᱮ ᱠᱟᱹᱡ ᱯᱷᱩᱨᱛᱤ ᱵᱟᱲᱟ ᱦᱩᱭᱩᱜᱼᱟ, ᱜᱟᱛᱮ ᱠᱚ ᱥᱟᱶᱛᱮ ᱜᱟᱛᱮ ᱵᱟᱲᱟ ᱦᱩᱭᱩᱜᱼᱟ᱾ ᱦᱩᱲᱩ ᱤᱨ ᱟᱨᱦᱚᱸ ᱵᱟᱹᱠᱤ ᱢᱮᱱᱟᱜ ᱜᱮᱭᱟ ᱥᱮ? ᱰᱷᱮᱨ ᱜᱮ ᱢᱮᱱᱟᱜᱼᱟ ᱥᱮ? ᱚᱱᱟ ᱠᱷᱟᱹᱛᱤᱨ ᱞᱚᱜᱚᱱ ᱫᱷᱟᱨᱟ ᱜᱮ ᱦᱤᱡᱩᱜᱼᱟ᱾ ᱛᱚ ᱛᱮᱦᱮᱧ ᱞᱚᱜᱚᱱ ᱫᱷᱟᱨᱟ ᱪᱟᱞᱟᱣ ᱞᱮᱱᱠᱷᱟᱱ ᱫᱚ ᱵᱷᱟᱜᱮ ᱠᱚᱜᱼᱟ ᱦᱩᱱᱟᱹᱝ᱾ ᱞᱟᱜᱽᱵᱷᱟᱜᱽ ᱨᱮᱰᱤ ᱦᱩᱭ ᱠᱟᱹᱱᱟᱹᱧ, ᱟᱨ ᱱᱩᱭ ᱦᱚᱸ ᱛᱮᱦᱮᱧ ᱫᱚ ᱥᱟᱹᱲᱤ ᱟᱠᱟᱫᱟᱭ᱾ ᱱᱩᱭ ᱫᱚ ᱥᱟᱹᱲᱤ ᱵᱟᱸᱫᱮ ᱟᱠᱟᱫᱟᱭ ᱟᱹᱰᱤ ᱫᱤᱱ ᱯᱚᱨᱮ᱾ ᱣᱮᱥᱮ ᱵᱷᱤ ᱥᱟᱹᱲᱤ ᱨᱮ ᱟᱹᱰᱤ ᱠᱚᱢ ᱜᱮᱯᱮ ᱧᱮᱞᱮᱭᱟ, ᱱᱩᱭ ᱫᱚ ᱵᱟᱲᱟᱭ ᱜᱮᱭᱟᱯᱮ ᱥᱩᱴ ᱨᱮ ᱡᱟᱹᱥᱛᱤ ᱯᱮ ᱧᱮᱞᱮᱭᱟ᱾ ᱛᱮᱦᱮᱧ ᱫᱚ ᱪᱮᱫ ᱢᱚᱱᱮ ᱠᱟᱛᱮ ᱥᱟᱹᱲᱤ ᱵᱟᱸᱫᱮ ᱠᱟᱜ ᱤᱧ ᱦᱚᱸ ᱵᱟᱹᱧ ᱵᱟᱲᱟᱭᱟ, ᱞᱮᱠᱤᱱ ᱴᱷᱤᱠ ᱜᱮᱭᱟ, ᱨᱮᱰᱤ ᱦᱩᱭ ᱠᱟᱱᱟ, ᱪᱟᱞᱟᱜ ᱜᱮᱭᱟᱞᱤᱧ ᱱᱤᱛᱚᱜ ᱫᱚ᱾ ᱤᱧᱤᱧ ᱢᱚᱱᱮᱭᱮᱫᱟ ᱯᱟᱞᱮ ᱦᱟᱸᱜ ᱵᱟᱭ ᱨᱮᱭᱟᱲᱟ, ᱞᱮᱠᱤᱱ ᱨᱮᱭᱟᱲ ᱜᱮ ᱵᱩᱡᱷᱟᱹᱜ ᱠᱟᱱᱟ᱾ ᱟᱨ ᱡᱮᱠᱮᱴ ᱫᱚ ᱵᱟᱝ ᱟᱹᱜᱩ ᱥᱟᱱᱟᱭᱮᱫ ᱠᱟᱱ ᱛᱟᱦᱮᱸᱱᱟ᱾ ᱟᱨ ᱵᱷᱟᱜᱮ ᱧᱚᱜᱟᱜ ᱡᱮᱠᱮᱴ ᱦᱚᱸ ᱵᱟᱹᱱᱩᱜᱼᱟ ᱱᱤᱛᱚᱜ, ᱡᱚ ᱠᱤ ᱱᱤᱭᱟᱹ ᱥᱮᱨᱢᱟ ᱦᱟᱛᱟᱣ ᱨᱮᱭᱟᱜ ᱢᱮᱱᱟᱜᱼᱟ, ᱞᱮᱠᱤᱱ ᱦᱟᱱᱮ ᱫᱤᱱ ᱢᱟ ᱵᱟᱭ ᱦᱟᱛᱟᱣ ᱦᱩᱭ ᱞᱮᱱᱟ᱾ ᱛᱚ ᱤᱱᱠᱟᱹ ᱠᱟᱛᱮ ᱜᱮ ᱪᱟᱞᱟᱣ ᱦᱩᱭᱩᱜ ᱠᱟᱱᱟ᱾ ᱞᱚᱜᱚᱱ ᱜᱤᱧ ᱦᱟᱛᱟᱣᱟ ᱜᱟᱯᱟ ᱢᱮᱭᱟᱝ ᱠᱷᱟᱱ ᱛᱮᱜᱮ᱾ ᱢᱤᱫ ᱫᱤᱱ ᱭᱟ ᱯᱷᱤᱨ ᱡᱟᱢᱥᱮᱫᱽᱯᱩᱨ ᱪᱟᱞᱟᱣ ᱦᱩᱭᱩᱜᱼᱟ ᱦᱟᱛᱟᱣ ᱞᱟᱹᱜᱤᱫ ᱛᱮ᱾ ᱳᱭ, ᱚᱠᱚᱭᱟ? ᱢᱟ ᱱᱩᱭ ᱫᱚ ᱯᱷᱳᱱ ᱜᱮ ᱵᱟᱝ᱾ ᱪᱮᱫ ᱵᱮᱱᱟᱜ ᱠᱟᱱᱟ ᱵᱩᱰᱷᱤ ᱱᱚᱣᱟ ᱫᱚ? ᱯᱤᱴᱷᱟᱹ᱾ ᱯᱤᱴᱷᱟᱹ? ᱮ ᱦᱟᱲᱟᱢ, ᱟᱢ ᱫᱚ ᱟᱨᱟᱢᱮᱫ ᱫᱚᱢ ᱟᱹᱰᱤ ᱡᱳᱨ᱾ ᱳᱭ, ᱟᱪᱪᱷᱟ, ᱠᱟᱹᱡ ᱢᱟ, ᱪᱮᱫ ᱮᱢ ᱪᱤᱠᱟᱹ ᱞᱟᱹᱜᱤᱫᱟ? ᱦᱮᱸ? ᱦᱳᱭ᱾ ᱦᱳᱭ᱾ ᱟᱢ ᱵᱟᱝ ᱟᱛᱟᱨᱟᱢ? ᱛᱤᱨᱮ ᱟᱫᱚ ᱟᱛᱟᱨᱟᱢ? ᱮᱭ, ᱤᱭᱟᱹ, ᱪᱷᱚᱨᱪᱷᱚᱨᱤ ᱵᱟᱝ ᱟᱛᱟᱨᱟᱢ, ᱪᱷᱚᱨᱪᱷᱚᱨᱤ? ᱛᱚ ᱫᱚᱱ ᱮᱫᱟᱢ ᱪᱮᱫᱟᱜ ᱟᱢ ᱫᱚ ᱩᱱᱟᱹᱜ ᱫᱚ, ᱦᱮᱸ? ᱱᱤᱛᱚᱜ ᱫᱚ ᱱᱚᱣᱟ ᱯᱟᱹᱨᱤ ᱥᱮ ᱪᱮᱫ? ᱟᱪᱪᱷᱟ, ᱪᱚᱞᱚ᱾ ᱵᱤᱴᱤ ᱱᱚᱰᱮ ᱵᱚ ᱥᱟᱢᱵᱟᱣᱮᱭᱟ᱾ ᱦᱳᱭ, ᱟᱨ ᱪᱮᱛᱟᱱ ᱢᱚᱨ, ᱪᱮᱛᱟᱱ ᱢᱚᱨ᱾ ᱦᱮᱸ? ᱪᱮᱫ ᱮᱢ ᱞᱟᱹᱭᱫᱟ? ᱥᱟᱢᱵᱟᱣ ᱢᱮᱭᱟ ᱵᱚᱱ, ᱦᱮᱸ? ᱥᱟᱢᱵᱟᱣ ᱢᱮᱭᱟ ᱵᱚᱱ, ᱦᱮᱸ? ᱢᱟᱢᱚ ᱚᱲᱟᱜ ᱛᱟᱞᱮ ᱟᱞᱮᱭᱟᱜ᱾ ᱚᱠᱟᱛᱮ ᱪᱟᱞᱟᱜᱼᱟ? ᱚ, ᱡᱳᱲ ᱫᱷᱟᱱᱟ ᱵᱟᱝ? ᱦᱳᱭ, ᱦᱳᱭ, ᱟᱹᱰᱤ ᱞᱚᱜᱚᱱ, ᱦᱳᱭ, ᱦᱳᱭ᱾ ᱱᱚᱝᱠᱟ ᱵᱟᱝ ᱥᱮ? ᱪᱟᱞᱟᱜ, ᱪᱟᱞᱟᱜ, ᱪᱟᱞᱟᱜ᱾ ᱮ, ᱛᱟᱨ ᱨᱮ, ᱛᱟᱨ ᱨᱮ, ᱛᱟᱨ ᱨᱮ, ᱛᱟᱨ ᱨᱮ᱾ ᱟᱹᱰᱤ ᱥᱯᱤᱰ ᱛᱮ ᱨᱟᱠᱟᱵ ᱮᱱᱟ, ᱦᱮᱸ? ᱱᱚᱣᱟ ᱫᱚ ᱟᱹᱰᱤ ᱪᱚᱴ ᱨᱟᱠᱟᱵᱼᱟ, ᱱᱚᱣᱟ ᱫᱚ ᱱᱚᱣᱟ ᱫᱚ ᱪᱟᱞᱟᱜᱼᱟ, ᱱᱚᱣᱟ ᱫᱚ ᱪᱟᱞᱟᱜᱼᱟ᱾ ᱢᱟᱥᱮ ᱞᱟᱞ, ᱧᱮᱞ ᱦᱚᱪᱚᱧ ᱢᱮ ᱯᱷᱚᱴᱠᱟ᱾ ᱚ ᱦᱚ, ᱚᱱᱠᱟᱱᱟᱜ ᱯᱷᱚᱴᱠᱟ ᱛᱟᱢ᱾ ᱢᱟᱥᱮ ᱰᱷᱟᱭ ᱢᱮᱥᱮ, ᱰᱷᱟᱭ ᱢᱮᱥᱮ᱾ ᱰᱷᱟᱭ ᱢᱮ, ᱰᱷᱟᱭ, ᱱᱚᱰᱮ ᱥᱩᱨ ᱨᱮ ᱰᱷᱟᱭ ᱢᱮᱥᱮ᱾ ᱮ ᱱᱟ, ᱚᱱᱠᱟ ᱩᱱᱟᱹᱜ ᱡᱳᱨ ᱰᱷᱟᱭᱚᱜ ᱠᱟᱱ ᱛᱟᱢᱟ᱾ ᱟᱹᱪᱩᱨ ᱢᱮ᱾ ᱟᱹᱪᱩᱨ ᱢᱮ, ᱦᱚᱸ, ᱚᱱᱠᱟ ᱟᱹᱪᱩᱨ ᱢᱮ ᱢᱟ᱾ ᱟᱢ ᱫᱚ ᱦᱩᱨᱞᱟᱹ ᱛᱮᱜᱮ ᱟᱢ ᱫᱚᱢ ᱤᱲᱤᱡ ᱪᱟᱵᱟᱭᱮᱫᱟ ᱟᱢ ᱫᱚ, ᱦᱮᱸ? ᱚ, ᱟᱪᱪᱷᱟ, ᱵᱟᱭ᱾ ᱚᱱᱠᱟ ᱦᱩᱨᱞᱟᱹᱭ ᱢᱮ, ᱦᱩᱨᱞᱟᱹᱭ ᱢᱮ᱾ ᱱᱟᱛᱮ, ᱱᱟᱛᱮ, ᱱᱟᱛᱮ ᱥᱟᱢᱟᱝ ᱠᱟᱛᱮ, ᱱᱟᱛᱮ ᱥᱟᱢᱟᱝ ᱠᱟᱛᱮ, ᱱᱟᱛᱮ᱾ ᱚᱱᱠᱟ ᱦᱚᱸ, ᱚᱱᱠᱟ, ᱚᱱᱠᱟ ᱦᱚᱸ᱾ ᱢᱟ, ᱢᱟ, ᱦᱩᱨᱞᱟᱹᱭ ᱢᱮ, ᱫᱚᱢᱮ ᱩᱞᱴᱟᱹ ᱠᱟᱱ ᱫᱚᱯᱮ ᱟᱨᱴᱤᱥᱴ ᱜᱮ, ᱦᱮᱸ? ᱦᱮᱸ, ᱠᱚᱭᱚᱜ ᱢᱮ, ᱠᱚᱭᱚᱜ ᱢᱮ᱾ ᱦᱮᱸ, ᱚᱱᱠᱟ ᱤᱭᱟᱹ ᱦᱚᱸ᱾ ᱮ, ᱞᱟᱸᱫᱟ ᱢᱮ, ᱪᱤᱱᱛᱟᱹᱭᱟᱢ ᱪᱮᱫᱟᱜ? ᱟᱹᱰᱤ ᱪᱮᱦᱨᱟ ᱞᱟᱸᱫᱟ, ᱦᱳᱭ᱾ ᱦᱳᱭ, ᱦᱳᱭ, ᱦᱳᱭ᱾ ᱦᱟᱱᱛᱮ ᱠᱚᱭᱚᱜ ᱢᱮ᱾ ᱦᱩᱨᱞᱟᱹ ᱟᱨ ᱞᱟᱸᱫᱟ ᱢᱮ, ᱦᱩᱨᱞᱟᱹ ᱟᱨ ᱞᱟᱸᱫᱟ ᱢᱮ᱾ ᱱᱟᱛᱮ ᱠᱚᱭᱚᱜ ᱢᱮ᱾ ᱦᱮᱸ᱾ ᱞᱟᱸᱫᱟ ᱢᱮ᱾ ᱦᱟᱱᱛᱮ ᱠᱚᱭᱚᱜ ᱢᱮ᱾ ᱞᱟᱸᱫᱟ ᱢᱮ᱾ ᱦᱳᱭ, ᱦᱳᱭ᱾ ᱦᱳᱭ, ᱦᱳᱭ᱾ ᱱᱤᱛ ᱫᱚ ᱴᱷᱤᱠ ᱜᱮ ᱧᱮᱞᱚᱜ ᱠᱟᱱᱟ, ᱴᱷᱤᱠ, ᱴᱷᱤᱠ᱾ ᱮᱠᱫᱚᱢ᱾ ᱦᱩᱨᱞᱟᱹᱭ ᱢᱮ, ᱦᱩᱨᱞᱟᱹᱭ ᱢᱮ᱾ ᱟᱨ ᱦᱩᱨᱞᱟᱹᱭ ᱢᱮ ᱥᱮ᱾ ᱚ, ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ ᱚ, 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 ᱢᱟ, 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 ᱢᱟ᱾ ᱞᱟᱸᱫᱟ ᱢᱮ, ᱞᱟᱸᱫᱟ ᱢᱮ, ᱞᱟᱸᱫᱟ ᱢᱮ᱾ ᱵᱮᱥ ᱴᱷᱤᱠ, ᱵᱮᱥ ᱴᱷᱤᱠ, ᱵᱮᱥ ᱴᱷᱤᱠ᱾ ᱞᱟᱸᱫᱟ ᱢᱮ, ᱞᱟᱸᱫᱟ ᱢᱮ, ᱞᱟᱸᱫᱟ ᱢᱮ, ᱞᱟᱸᱫᱟ ᱢᱮ᱾ ᱞᱟᱸᱫᱟ ᱢᱮ, ᱞᱟᱸᱫᱟ ᱢᱮ᱾ ᱞᱟᱸᱫᱟ ᱢᱮ, ᱞᱟᱸᱫᱟ ᱢᱮ᱾ ᱞᱟᱸᱫᱟ ᱢᱮ᱾ ᱞᱟᱸᱫᱟ ᱢᱮ᱾ ᱦᱮᱸ, ᱱᱤᱛ ᱫᱚ ᱴᱷᱤᱠ ᱜᱮ ᱮᱠᱫᱚᱢ ᱤᱭᱟᱹ ᱠᱟᱱᱟ, ᱨᱟᱠᱟᱵ ᱠᱟᱱᱟ, ᱦᱳᱭ᱾ ᱯᱩᱨᱟᱹ ᱦᱩᱨᱞᱟᱹ ᱢᱮ, ᱞᱟᱸᱫᱟ ᱢᱮ, ᱞᱟᱸᱫᱟ ᱢᱮ᱾ ᱟᱹᱰᱤ ᱴᱮᱱᱥᱚᱱ ᱣᱟᱞᱟ ᱞᱟᱸᱫᱟ ᱞᱮᱠᱤᱱ᱾ ᱞᱟᱸᱫᱟ ᱦᱚᱸ ᱱᱚᱛᱮ ᱠᱚᱭᱚᱜ ᱢᱮ᱾ ᱦᱟᱱᱛᱮ ᱠᱚᱭᱚᱜ᱾ ᱱᱚᱛᱮ ᱠᱚᱭᱚᱜ᱾ ᱱᱟᱛᱮ ᱠᱚᱭᱚᱜ ᱢᱮ, ᱱᱟᱛᱮ ᱠᱚᱭᱚᱜ ᱢᱮ, ᱱᱟᱛᱮ᱾ ᱦᱟᱱᱛᱮ ᱵᱟᱝ, ᱦᱟᱱᱛᱮ ᱫᱟᱫᱟ ᱥᱮᱫ ᱠᱚᱭᱚᱜ ᱢᱮ᱾ ᱫᱟᱫᱟ, ᱤᱱᱟᱹ ᱜᱮ ᱛᱟᱨ ᱢᱚ, ᱤᱱᱟᱹ ᱜᱮ᱾ ᱞᱟᱜᱟᱭ ᱮᱱᱟ, ᱛᱤᱱᱟᱹᱜ ᱜᱷᱟᱹᱲᱤᱡ ᱤᱭᱟᱹᱭᱟ᱾